ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱱᱚᱣᱟ ᱫᱚ ᱤᱧᱟᱹᱜ ᱯᱳᱭᱞᱳ ᱵᱷᱞᱚᱜ ᱠᱟᱱ ᱛᱤᱧᱟᱹ᱾ ᱩᱱᱟᱹᱜ ᱵᱷᱞᱚᱜ ᱵᱮᱯᱟᱨ ᱛᱮ ᱤᱧ ᱫᱚ ᱪᱮᱫ ᱦᱚᱸ ᱵᱟᱹᱧ ᱵᱟᱲᱟᱭᱟ᱾ ᱵᱟᱲᱟᱭᱟᱹᱧ ᱥᱩᱫᱷᱩ ᱵᱷᱤᱰᱤᱭᱳ ᱠᱚᱨᱟᱣ ᱦᱩᱭᱩᱜᱼᱟ, ᱠᱚᱨᱟᱣ ᱦᱩᱭᱩᱜᱼᱟ, ᱟᱲᱟᱜ ᱠᱟᱜ ᱦᱩᱭᱩᱜᱼᱟ, ᱡᱟᱠ ᱜᱮ᱾ ᱛᱚ ᱛᱮᱦᱮᱧᱟᱜ ᱵᱷᱞᱚᱜ ᱫᱚ ᱠᱟᱱᱟ ᱤᱧ ᱦᱚᱯᱚᱱ ᱮᱨᱟ ᱥᱟᱞᱟᱜ ᱠᱚᱱᱴᱨᱳᱞ ᱤᱧ ᱪᱟᱞᱟᱜ ᱠᱟᱱᱟ ᱪᱟᱣᱞᱮ ᱟᱹᱜᱩ᱾ ᱯᱨᱟᱭ 4-5 ᱢᱟᱥ ᱯᱚᱨᱤᱧ ᱪᱟᱞᱟᱜ ᱠᱟᱱᱟ᱾ ᱛᱚ ᱞᱟᱦᱟᱛᱮ ᱮᱴᱟᱜ ᱨᱮᱠᱚ ᱮᱢᱚᱜ ᱠᱟᱱ ᱛᱟᱦᱮᱸᱫ, ᱱᱤᱛᱚᱜ ᱮᱴᱟᱜ ᱨᱮᱠᱚ ᱮᱢᱚᱜ ᱠᱟᱱᱟ᱾ ᱟᱨ ᱱᱤᱛᱚᱜ ᱫᱚ ᱯᱷᱤᱝᱜᱟᱨ, ᱦᱮᱸ, ᱞᱟᱦᱟᱛᱮ ᱫᱩᱣᱟᱹᱨ ᱨᱮᱠᱚ ᱟᱹᱜᱩ ᱦᱚᱴᱚ ᱠᱟᱜ ᱠᱟᱱ ᱛᱟᱦᱮᱸᱫ ᱠᱚ, ᱟᱨ ᱱᱤᱛᱚᱜ ᱫᱚ ᱯᱷᱤᱝᱜᱟᱨ ᱯᱨᱤᱱᱴ ᱥᱤᱥᱴᱮᱢ ᱠᱟᱱᱟ᱾ ᱛᱚ ᱦᱚᱯᱚᱱ ᱴᱟ ᱮᱠᱞᱟ ᱛᱚ ᱵᱟᱝ ᱦᱩᱭᱩᱜᱼᱟ, ᱢᱟᱱᱮ ᱟᱞᱮ ᱡᱚᱛᱚ ᱦᱚᱲ ᱵᱟᱞᱮ ᱧᱟᱢᱟ ᱪᱟᱣᱞᱮ᱾ ᱛᱚ ᱚᱱᱟ ᱦᱚᱛᱮᱡ ᱛᱮ ᱤᱧ ᱦᱚᱸ ᱪᱟᱞᱟᱜ ᱞᱟᱜᱟᱣ ᱤᱧ ᱠᱟᱱᱟ᱾ ᱟᱨ ᱳᱭ ᱛᱚᱨᱟ ᱢᱟ, ᱱᱩᱭ ᱫᱚ ᱵᱟᱪᱠᱚᱢ ᱨᱮ ᱪᱟᱞᱟᱜ ᱞᱟᱹᱜᱤᱫ, ᱚᱱᱟ ᱦᱚᱛᱮᱡ ᱛᱮ ᱤᱧᱮ ᱠᱳᱞ ᱠᱟᱹᱧ ᱠᱟᱱᱟ᱾ ᱦᱮᱸ, ᱟᱞᱚᱢ ᱚᱱᱠᱟᱭᱟ, ᱠᱟᱹᱴᱤᱡ ᱦᱟᱭ ᱛᱤᱧ ᱢᱮ᱾ ᱦᱮᱸ? ᱦᱟᱭ ᱛᱤᱧ ᱢᱮ, ᱯᱳᱭᱞᱳ ᱵᱷᱞᱚᱜ ᱠᱟᱱ ᱛᱤᱧᱟ᱾ ᱦᱟᱭ᱾ ᱱᱩᱭ ᱫᱚ ᱤᱧ ᱢᱟ ᱠᱟᱱᱟᱭ, ᱟᱨ ᱚᱸᱰᱮ ᱤᱧ ᱦᱚᱯᱚᱱ ᱴᱟ, ᱩᱱᱤ ᱵᱟᱭᱤᱠ ᱟᱛᱮ ᱛᱤᱸᱜᱩ ᱟᱠᱟᱱᱟᱭ, ᱛᱟᱺᱜᱤ ᱠᱟᱫᱤᱧᱟᱭ, ᱚᱞᱨᱮᱰᱤ ᱵᱟᱭᱤᱠ ᱥᱴᱟᱨᱴ ᱠᱟᱫᱟᱭ᱾ ᱛᱚ ᱴᱷᱤᱠ ᱜᱮᱭᱟ, ᱪᱚᱞᱚ ᱚᱸᱰᱮ ᱪᱟᱞᱟᱣ ᱠᱟᱛᱮ ᱩᱫᱩᱜ ᱟᱯᱮ ᱠᱟᱹᱱᱟᱹᱧ ᱪᱮᱫ ᱠᱟᱛᱮ ᱪᱟᱣᱞᱮ ᱠᱚ ᱮᱢᱟ ᱞᱮᱭᱟ, ᱛᱤᱱᱟᱹᱜ ᱜᱟᱱ ᱪᱟᱣᱞᱮ ᱞᱮ ᱧᱟᱢᱟ ᱵᱟᱞᱮ ᱧᱟᱢᱟ᱾ ᱛᱚ ᱴᱷᱤᱠ ᱜᱮᱭᱟ, ᱴᱟᱴᱟ᱾ ᱴᱟᱴᱟ᱾ ᱟᱨ ᱱᱩᱭ ᱛᱚᱨᱟ ᱤᱧ ᱦᱚᱯᱚᱱ ᱴᱟ, ᱳᱭ, ᱮ ᱦᱚᱯᱚᱱ ᱴᱟ, ᱢᱟ ᱠᱟᱹᱴᱤᱡ ᱦᱟᱭ ᱛᱤᱧ ᱢᱮ᱾ ᱢᱟ᱾ ᱢᱟ᱾ ᱛᱚ ᱜᱟᱛᱮ ᱠᱚ, ᱚᱞᱨᱮᱰᱤ ᱵᱟᱭᱤᱠ ᱨᱤᱧ ᱫᱮᱡ ᱠᱟᱱᱟ, ᱪᱟᱞᱟᱜ ᱠᱟᱱᱟᱞᱤᱧ᱾ ᱟᱨ ᱟᱞᱮᱭᱟᱜ ᱵᱟᱭᱤᱠ ᱛᱮᱜᱮ ᱞᱤᱧ ᱪᱟᱞᱟᱜ ᱠᱟᱱᱟ᱾ ᱟᱨ ᱴᱷᱤᱠ ᱜᱮᱭᱟ, ᱱᱚᱣᱟ ᱫᱚ ᱟᱞᱮᱭᱟᱜ ᱢᱟᱱᱮ ᱨᱟᱥᱛᱟ, ᱟᱞᱮ ᱢᱮᱱ ᱨᱳᱰ ᱨᱮᱭᱟᱜ ᱢᱤᱫᱴᱟᱝ ᱨᱟᱥᱛᱟ ᱠᱟᱱᱟ᱾ ᱮᱠᱴᱩ ᱢᱟᱱᱮ ᱱᱚᱰᱮ ᱠᱷᱚᱱᱟᱜ ᱫᱚ ᱯᱷᱟᱨᱟᱠ ᱧᱚᱜ ᱜᱮᱭᱟ᱾ ᱛᱚ ᱟᱹᱰᱤ ᱫᱤᱱ ᱯᱚᱨᱤᱧ ᱪᱟᱞᱟᱜ ᱠᱟᱱᱟ, ᱛᱤᱱᱟᱹᱜ ᱜᱟᱱ ᱪᱚᱝ ᱟᱨᱚ ᱵᱷᱤᱲ ᱢᱮᱱᱟᱜᱼᱟ, ᱠᱤ ᱡᱟᱹᱱᱤ ᱨᱳᱰ ᱠᱳᱱᱳ ᱴᱷᱤᱠ ᱵᱟᱹᱱᱩᱜᱼᱟ ᱮᱠᱫᱚᱢ᱾ ᱟᱨ ᱪᱮᱫ ᱠᱚ ᱞᱟᱹᱭᱟ, ᱟᱨ ᱢᱤᱫᱴᱮᱱ ᱠᱟᱛᱷᱟ, ᱛᱮᱦᱮᱧ ᱫᱚ ᱛᱷᱚᱲᱟ ᱚᱱᱠᱟ ᱟᱞᱮᱭᱟᱜ ᱨᱳᱰ ᱫᱚ ᱱᱚᱜᱼᱚ ᱱᱟ ᱜᱮ ᱢᱮᱱ ᱨᱳᱰ ᱠᱟᱱ ᱛᱟᱞᱮᱭᱟ, ᱚᱱᱠᱟ ᱨᱟᱹᱯᱩᱫ ᱨᱟᱹᱯᱩᱫ ᱜᱮ ᱵᱟᱠᱚ ᱥᱟᱨᱟᱣ ᱟᱠᱟᱫ ᱛᱟᱞᱮᱭᱟ ᱠᱚ, ᱥᱚᱨᱠᱟᱨ ᱠᱚ ᱵᱟᱹᱱᱩᱜ ᱠᱚᱣᱟ ᱟᱞᱮ ᱴᱷᱮᱱ ᱫᱚ, ᱟᱞᱮ ᱤᱭᱟᱹ ᱨᱮᱫᱚ᱾ ᱟᱨ ᱚᱱᱟ ᱦᱚᱛᱮᱡ ᱛᱮ ᱧᱮᱞ ᱛᱮᱫᱚᱢ ᱞᱟᱹᱭᱮᱫ ᱛᱟᱦᱮᱱ ᱫᱚ ᱪᱮᱫ, ᱢᱟᱱᱮ ᱜᱟᱹᱰᱤ ᱚᱱᱠᱟ ᱵᱚᱲᱚ ᱜᱟᱹᱰᱤ ᱵᱟᱝ ᱪᱟᱞᱟᱜᱼᱟ, ᱠᱤᱱᱛᱩ ᱱᱚᱝᱠᱟ ᱫᱚ ᱵᱟᱥ ᱪᱟᱞᱟᱜᱼᱟ, ᱩᱱᱟᱹᱜ ᱴᱨᱟᱠ ᱠᱚᱫᱚ ᱵᱟᱝ ᱪᱟᱞᱟᱜᱼᱟ, ᱢᱟᱞ ᱜᱟᱹᱰᱤ ᱠᱚᱫᱚ, ᱠᱤᱱᱛᱩ ᱵᱟᱥ ᱪᱟᱞᱟᱜᱼᱟ᱾ ᱟᱨ ᱟᱹᱰᱤ ᱜᱟᱱ ᱜᱮ ᱵᱟᱥ ᱪᱟᱞᱟᱜ ᱛᱟᱭ, ᱢᱚᱬᱮ ᱛᱩᱨᱩᱭ ᱜᱚᱴᱟᱝ ᱜᱟᱱ ᱵᱟᱥ ᱪᱟᱞᱟᱜᱼᱟ᱾ ᱛᱚ ᱪᱟᱞᱟᱜ ᱜᱮᱭᱟ ᱟᱨᱠᱤ, ᱥᱮᱛᱟᱜ ᱠᱷᱚᱱᱟᱜ ᱜᱮ ᱠᱷᱟᱴᱟᱜᱼᱟ, ᱥᱟᱲᱮ ᱯᱟᱸᱪᱴᱟ ᱠᱷᱚᱱᱟᱜ ᱯᱩᱨᱟᱹ ᱟᱹᱭᱩᱵ ᱫᱷᱟᱹᱵᱤᱡ ᱵᱟᱥ ᱪᱟᱞᱟᱜᱼᱟ᱾ ᱱᱚᱜᱼᱚᱭ ᱛᱟᱞᱮ ᱱᱚᱣᱟ ᱢᱟᱨᱟᱝ ᱵᱟᱥ ᱥᱴᱮᱱᱰ᱾ ᱛᱚᱨᱟ ᱠᱚᱱᱴᱨᱳᱞ ᱞᱤᱧ ᱥᱮᱴᱮᱨ ᱟᱠᱟᱫᱟ᱾ ᱱᱚᱸᱰᱮ ᱜᱮ ᱪᱟᱣᱞᱮ ᱠᱚ ᱮᱢᱚᱜ ᱠᱟᱱᱟ ᱠᱚ᱾ ᱟᱞᱮ ᱟᱹᱛᱩ ᱨᱮᱱ ᱜᱮ ᱯᱨᱟᱭ ᱢᱮᱱᱟᱜ ᱠᱚᱣᱟ, ᱡᱚᱛᱚ ᱜᱮ ᱟᱞᱮ ᱟᱹᱛᱩ ᱨᱮᱱ ᱠᱟᱱᱟ ᱠᱚ᱾ ᱯᱷᱟᱭᱱᱟᱞᱤ ᱥᱮᱴᱮᱨ ᱮᱱᱟᱞᱤᱧ᱾ ᱯᱨᱚᱪᱚᱱᱰᱚ ᱥᱤᱛᱩᱝ ᱠᱟᱱᱟ᱾ ᱟᱨ ᱱᱚᱜᱼᱚᱭ ᱛᱚ ᱪᱟᱣᱞᱮ ᱠᱚ ᱧᱟᱢ ᱠᱟᱫᱟ, ᱡᱚᱛᱚ ᱟᱞᱮ ᱟᱹᱛᱩ ᱨᱮᱱ ᱠᱟᱱᱟ ᱠᱚ, ᱢᱟᱢᱟ ᱜᱚᱲᱚᱢ ᱛᱟᱠᱚ, ᱠᱟᱠᱩ ᱛᱟᱠᱚ, ᱢᱟᱢᱟ ᱜᱚᱲᱚᱢ ᱛᱟᱠᱚ᱾ ᱪᱟᱣᱞᱮ ᱠᱚ ᱧᱟᱢ ᱠᱟᱫᱟ ᱟᱨ ᱱᱚᱜᱼᱚᱭ ᱜᱟᱹᱰᱤ ᱛᱮᱠᱚ ᱤᱫᱤ ᱞᱟᱹᱜᱤᱫ ᱠᱚ, ᱧᱮᱞ ᱫᱟᱲᱮᱭᱟᱜ ᱠᱟᱱᱟ ᱯᱮ᱾ ᱛᱚ ᱚᱸᱰᱮ ᱠᱚ ᱮᱢᱚᱜ ᱠᱟᱱᱟ ᱠᱚ, ᱱᱚᱜᱼᱚᱭ ᱚᱱᱟᱴᱟᱜ ᱚᱲᱟᱜ ᱨᱮ, ᱚᱱᱟᱴᱟᱜ ᱚᱲᱟᱜ ᱫᱚ ᱚᱠᱟᱭᱮᱱᱟ? ᱚ, ᱱᱚᱜᱼᱚᱭ ᱚᱱᱟᱴᱟᱜ ᱚᱲᱟᱜ ᱨᱮ ᱪᱟᱣᱞᱮ ᱠᱚ ᱮᱢᱚᱜ ᱠᱟᱱᱟ ᱠᱚ᱾ ᱮᱲᱮ ᱠᱟᱛᱷᱟ ᱟᱞᱚᱢ ᱞᱟᱹᱭᱟ᱾ ᱚᱸᱰᱮ ᱡᱚᱢ ᱦᱩᱭᱩᱜᱼᱟ, ᱱᱚᱣᱟ ᱨᱮᱜᱮ ᱦᱚᱯᱚᱱᱴᱟ᱾ ᱚᱱᱟ ᱠᱟᱨᱰ ᱠᱚ ᱠᱚᱨᱟᱣ ᱮᱫᱟ, ᱱᱚᱸᱰᱮ ᱡᱚᱢᱟ, ᱚᱱᱟ ᱠᱟᱨᱰ ᱡᱚᱢᱟᱭ ᱦᱩᱭᱩᱜᱼᱟ᱾ ᱟᱞᱮᱭᱟᱜ ᱪᱟᱞᱟᱜ ᱠᱟᱱ ᱛᱟᱞᱮᱭᱟ ᱱᱤᱛᱚᱜ ᱫᱚ ᱦᱚᱯᱚᱱᱴᱟ᱾ ᱮᱢ ᱠᱮᱫᱟ᱾ এটা কে দেবে বলো তো? আমি। কি নাম? লাংতিতি টুডু। ᱦᱮᱸ, ᱦᱩᱭᱱᱟ᱾ ᱮᱢ ᱠᱤᱫᱟᱹᱧ ᱤᱧᱟᱹᱜ ᱛᱤ ᱪᱷᱟᱯ᱾ ᱛᱤᱱᱟᱹᱜ ᱵᱚᱱ ᱧᱟᱢᱟ? 44 ᱠᱮᱡᱤ? ᱪᱮᱫ ᱠᱚ ᱞᱟᱹᱭᱟ ᱫᱟᱫᱟ ᱵᱷᱟᱭ, ᱯᱩᱨᱟᱹ ᱠᱮᱲᱮ ᱢᱮᱴᱮ ᱠᱚ ᱫᱷᱩᱨᱟᱹᱣ ᱠᱟᱱᱟ᱾ ᱪᱤᱠᱟᱹᱭᱮᱱᱟ? ᱦᱚᱴ᱾ ᱠᱤ? ᱳᱭ᱾ ᱤᱧ ᱨᱮᱱ ᱠᱟᱹᱴᱤᱡ ᱨᱮᱱ ᱜᱟᱛᱮ ᱟᱨ ᱩᱱᱠᱤᱱ ᱫᱚ ᱵᱷᱟᱭ ᱛᱟᱹᱠᱤᱱ ᱯᱩᱨᱟᱹ᱾ ᱪᱤᱠᱟᱹ ᱛᱮᱯᱮ ᱪᱟᱞᱟᱜᱼᱟ ᱯᱮ ᱦᱚᱲ? ᱛᱚ ᱩᱱᱠᱤᱱ ᱚᱱᱟ ᱱᱩᱭ ᱥᱟᱵ, ᱚ, ᱪᱤᱠᱟᱹᱛᱮ ᱥᱟᱵᱟᱭ? ᱛᱚ ᱴᱷᱤᱠ ᱜᱮᱭᱟ, ᱪᱚᱞᱚ ᱵᱚᱱ ᱧᱮᱞ ᱞᱮᱜᱮ ᱱᱚᱰᱮ ᱪᱮᱫ ᱠᱚ ᱮᱢᱟ ᱞᱮ ᱠᱟᱱᱟ ᱠᱚ᱾ ᱦᱮᱸ᱾ ᱦᱟᱯᱮ ᱩᱱᱤ ᱯᱷᱳᱴᱳ ᱦᱮᱡ ᱠᱟᱱᱟᱭ᱾ ᱩᱱᱤ ᱯᱷᱳᱴᱳ ᱦᱮᱡ ᱠᱟᱱᱟᱭ᱾ ᱚᱸᱰᱮ ᱦᱚᱸᱜᱼᱚᱭ ᱪᱟᱣᱞᱮ ᱠᱚ ᱮᱢᱚᱜ ᱠᱟᱱᱟ ᱠᱚ, ᱚᱱᱟ ᱫᱷᱟᱨᱮ ᱠᱚ ᱮᱢᱚᱜ ᱟᱠᱚ᱾ ᱟᱨ ᱱᱤᱛᱚᱜ ᱫᱚ ᱟᱹᱞᱤᱧ ᱪᱟᱣᱞᱮ ᱠᱚ ᱮᱢᱟᱞᱤᱧ ᱠᱟᱱᱟ ᱠᱚ᱾ 40 ᱠᱮᱡᱤ ᱪᱟᱣᱞᱮ ᱞᱤᱧ ᱧᱟᱢᱟ᱾ কি, আমাকে ঠেলতে হবে নাকি? সেই। হ্যাঁ? হ্যাঁ, চেনা যাচ্ছে না কোন, এটা ভালো নয়। এটা তো ভালো আছে। ᱡᱟᱹᱱᱤᱡ ᱠᱷᱟᱱ ᱚᱱᱟᱴᱟᱜ ᱪᱟᱣᱞᱮ ᱫᱚ ᱵᱷᱟᱜᱮ ᱜᱮᱭᱟ, ᱧᱮᱞ ᱠᱮᱫᱟ ᱠᱚ ᱛᱚ ᱱᱚᱣᱟᱴᱟᱜ ᱪᱟᱣᱞᱮ ᱫᱚ ᱵᱷᱟᱜᱮᱭᱟ, ᱛᱚ ᱵᱟᱹᱧ ᱵᱟᱲᱟᱭᱟ ᱵᱷᱟᱜᱮᱭᱟ ᱥᱮ ᱵᱟᱝ᱾ ᱠᱟᱛᱷᱟ ᱠᱟᱱᱟ, ᱦᱚᱯᱚᱱ ᱴᱟᱭ ᱦᱮᱡ ᱞᱮᱱᱠᱷᱟᱱ ᱫᱚ ᱞᱟᱹᱭ ᱫᱟᱲᱮᱭᱟᱜᱼᱟ ᱡᱮ ᱵᱷᱟᱜᱮᱭᱟ ᱥᱮ ᱵᱟᱝ᱾ ᱤᱧ ᱢᱟ ᱤᱧ ᱦᱚᱯᱚᱱᱴᱟᱜ ᱡᱟᱢᱟ ᱫᱚ ᱟᱹᱰᱤ ᱵᱷᱟᱜᱮ ᱜᱮᱭᱟ᱾ ᱱᱚᱜᱼᱚᱭ ᱛᱟᱨᱟᱝ ᱦᱩᱭᱮᱱ ᱛᱟᱹᱞᱤᱧᱟ, ᱚᱱᱟ ᱨᱮᱫᱚ ᱳᱡᱚᱱ ᱦᱩᱭᱩᱜᱼᱟ᱾ চলো। আমরা শুধু চালেই পাবো, আর কিছু পাবো না? কেন? আমরা তো আগে আটা পেতাম। না, আটা হবে না, ওই গম ছিল, হ্যাঁ। গম পাতা ছিল, সেটা আটা। তাহলে গমও পাবো না আমরা? শুধু চালেই পাবো? এ মা। আমরা বড় লোক নাকি? না, অনেকে অনেক কিছু তো পাচ্ছে। আটা। তো আমাদের এত বড় কার্ড কেন হলো? কেন, তোমাদের আসে নাই? তোরা দরখাস্ত দিয়ে দিয়েছিস। বড় লোক, মাটির ঘরে থাকি আমরা, বড় লোক নই আমরা। ᱟᱭ ᱛᱟᱦᱞᱮ ᱪᱟᱣᱞᱮ᱾ ᱪᱮᱫ ᱠᱚ ᱞᱟᱹᱭᱟ, ᱤᱧ ᱱᱚᱝᱠᱟ ᱪᱟᱣᱞᱮ ᱫᱚᱢᱮᱧ ᱡᱚᱢ ᱜᱮᱭᱟ, ᱛᱚ ᱟᱯᱮ ᱦᱚᱸ ᱚᱠᱚᱭ ᱠᱚ ᱪᱟᱣᱞᱮ ᱯᱮ ᱡᱚᱢᱟᱯᱮ, ᱠᱚᱢᱮᱱᱴ ᱠᱟᱛᱮ ᱞᱟᱹᱭᱟᱹᱧ ᱯᱮ ᱯᱞᱤᱡᱽ᱾ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱨ ᱪᱮᱫ ᱞᱮᱠᱟ ᱵᱟᱹᱱᱩᱜᱼᱟ, ᱤᱧ ᱫᱚ ᱯᱷᱨᱤ ᱡᱟᱹᱯᱤᱫᱟᱹᱧ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱠᱚ ᱯᱩᱨᱟᱹ ᱠᱤᱥᱟᱹᱬ ᱦᱚᱲ ᱠᱟᱱᱟᱞᱮ, ᱥᱩᱫᱷᱩ ᱪᱟᱣᱞᱮ ᱜᱮᱞᱮ ᱧᱟᱢᱟ, ᱜᱩᱦᱩᱢ ᱦᱚᱸ ᱵᱟᱞᱮ ᱧᱟᱢᱟ, ᱪᱤᱱᱤ ᱦᱚᱸ ᱵᱟᱞᱮ ᱧᱟᱢᱟ, ᱟᱴᱟ ᱦᱚᱸ ᱵᱟᱞᱮ ᱧᱟᱢᱟ, ᱪᱮᱫ ᱜᱮ ᱵᱟᱞᱮ ᱧᱟᱢᱟ᱾ 44 ᱠᱮᱡᱤ ᱪᱟᱣᱞᱮ ᱞᱮ ᱧᱟᱢ ᱠᱮᱫᱟ, ᱦᱚᱲᱟᱜ 11 ᱠᱮᱡᱤ ᱠᱟᱛᱮ᱾ ᱡᱟᱹᱱᱤᱡ ᱠᱷᱟᱱ ᱟᱯᱟᱛᱚᱛᱚ ᱡᱟᱹᱱᱤᱡ 11 ᱠᱮᱡᱤ, ᱤᱱᱟᱹ ᱠᱟᱛᱮ ᱜᱮᱞᱮ ᱧᱟᱢᱟ, ᱵᱟᱹᱧ ᱵᱟᱲᱟᱭᱟ᱾ ᱴᱷᱤᱠ ᱜᱮᱭᱟ᱾ ᱥᱟᱶ ᱤᱧ ᱦᱮᱡ ᱮᱱᱟ ᱠᱚᱱᱴᱨᱳᱞ ᱠᱷᱚᱱᱟᱜ, ᱦᱚᱯᱚᱱ ᱛᱟᱹᱞᱤᱧ ᱞᱤᱧ ᱦᱮᱡ ᱮᱱᱟᱞᱤᱧ᱾ ᱟᱨ ᱦᱮᱡ ᱠᱟᱛᱮ ᱠᱟᱹᱴᱤᱡ ᱠᱟᱹᱢᱤ ᱛᱟᱦᱮᱸ ᱠᱟᱱᱟ᱾ ᱚᱸᱰᱮ ᱱᱚᱜᱼᱚᱭ ᱧᱮᱞᱮᱫ ᱜᱮᱭᱟ ᱯᱮ, ᱱᱚᱜᱼᱚᱭ ᱛᱚᱨᱟ ᱪᱟᱣᱞᱮ ᱛᱟᱥᱮ ᱦᱩᱭ ᱠᱟᱱᱟ᱾ ᱫᱷᱟᱛ ᱨᱮ, ᱫᱷᱟᱛ! ᱥᱤᱢ ᱞᱟᱜᱟ ᱠᱚ ᱫᱚᱦᱚ ᱦᱚᱴᱚ ᱠᱟᱫᱮᱭᱟ, ᱩᱱᱤ ᱥᱤᱢᱮ ᱡᱚᱢ ᱫᱟ, ᱪᱮᱫ ᱦᱚᱸ ᱵᱟᱹᱧ ᱞᱟᱹᱭᱫᱟ᱾ ᱛᱚ ᱚᱱᱟ ᱠᱷᱟᱹᱛᱤᱨ ᱛᱮ ᱴᱷᱤᱠ ᱜᱮᱭᱟ, ᱱᱤᱛᱚᱜ ᱫᱚ ᱟᱫᱚ ᱛᱩᱯᱩ ᱵᱟᱲᱟ ᱦᱩᱭᱩᱜᱼᱟ, ᱡᱚᱢ ᱵᱟᱲᱟ ᱦᱩᱭᱩᱜᱼᱟ, ᱡᱟᱜᱮ᱾ ᱟᱨ ᱴᱷᱤᱠ ᱜᱮᱭᱟ, ᱪᱮᱫ ᱟᱫᱚᱧ ᱞᱟᱹᱭᱟ, ᱞᱟᱥᱴ ᱨᱮ ᱱᱤᱭᱟᱹ ᱜᱤᱧ ᱞᱟᱹᱭᱟ, ᱡᱩᱫᱤ ᱱᱚᱣᱟ ᱵᱷᱞᱚᱜᱽᱥ ᱯᱮ ᱠᱩᱥᱤ ᱠᱟᱜ ᱛᱤᱧᱟᱹ ᱱᱚᱣᱟ ᱵᱷᱞᱚᱜᱽ, ᱛᱟᱦᱚᱞᱮ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱞᱟᱹᱭᱟᱹᱧ ᱯᱮ ᱪᱮᱫ ᱞᱮᱠᱟ ᱯᱮ ᱵᱩᱡᱷᱟᱹᱣ ᱠᱟᱫᱟ, ᱟᱨ ᱥᱟᱵᱥᱠᱨᱟᱭᱤᱵ ᱠᱟᱹᱛᱤᱧ ᱯᱮ ᱯᱞᱤᱡᱽ᱾ ᱟᱯᱮᱭᱟᱜ ᱜᱚᱲᱚ ᱤᱧ ᱴᱷᱮᱱ, ᱢᱟᱱᱮ ᱠᱟᱹᱴᱤᱡ ᱜᱚᱲᱚ ᱤᱢᱟᱹᱧ ᱯᱮ᱾ ᱛᱚ ᱴᱷᱤᱠ ᱜᱮᱭᱟ, ᱴᱟᱴᱟ, ᱟᱨᱦᱚᱸ ᱫᱚᱦᱲᱟ ᱛᱮ ᱡᱚᱛᱚ ᱦᱚᱲ ᱜᱮ ᱥᱟᱹᱜᱩᱱ ᱡᱚᱦᱟᱨ, ᱵᱟᱭ᱾